ᱰᱷᱤᱞᱟᱹ ᱡᱚᱜᱚᱛᱯᱩᱨ ᱯᱷᱩᱴᱵᱚᱞ ᱴᱩᱨᱱᱟᱢᱮᱱᱴ᱾ ᱱᱚᱣᱟ ᱴᱩᱨᱱᱟᱢᱮᱱᱴ ᱫᱚ ᱛᱮᱦᱮᱧ 24 ᱥᱟᱞ ᱦᱟᱹᱵᱤᱡ ᱪᱟᱹᱞᱩ ᱨᱮ ᱢᱮᱱᱟᱜᱼᱟ᱾ ᱱᱩᱱ ᱡᱳᱨᱮ ᱫᱟᱜ ᱠᱟᱫᱟ, ᱡᱟᱦᱟᱸ ᱡᱮ ᱫᱚᱠᱟᱱ ᱵᱟᱡᱟᱨ ᱠᱚᱦᱚᱸ ᱯᱩᱨᱟᱹ ᱵᱚᱱᱫ ᱩᱛᱟᱹᱨᱮᱱᱟ᱾ ᱟᱨ ᱠᱷᱮᱲᱚ ᱠᱚᱦᱚᱸ ᱚᱱᱟ ᱫᱟᱜ ᱨᱮᱜᱮ ᱠᱚ ᱠᱷᱮᱲᱚ ᱠᱮᱜᱼᱟ᱾ ᱱᱩᱠᱩ ᱦᱟᱹᱠᱩ ᱧᱮᱧᱮᱞ ᱦᱚᱲ ᱠᱚᱦᱚᱸ ᱦᱟᱸᱰᱮ ᱱᱟᱰᱮ ᱪᱟᱨᱢᱟᱜ ᱛᱟᱨᱢᱟᱜ ᱠᱚ ᱛᱤᱸᱜᱩ ᱵᱟᱲᱟ ᱟᱠᱟᱱᱟ᱾ ᱢᱟ ᱵᱚᱱ ᱧᱮᱞ ᱞᱮᱠᱚ ᱜᱮ ᱱᱩᱠᱩ ᱤᱭᱟᱹᱭᱮᱱᱟ᱾ ᱟᱨ ᱱᱩᱠᱩ ᱞᱟᱹᱰᱩ ᱫᱚᱠᱟᱱ ᱠᱚᱵᱚᱱ ᱧᱮᱞᱮᱫ ᱠᱚᱣᱟ, ᱞᱟᱹᱰᱩ ᱫᱚᱠᱟᱱ ᱠᱚᱦᱚᱸ ᱛᱤᱱᱟᱹᱝ ᱯᱷᱟᱭᱫᱟ ᱵᱟᱠᱚ ᱧᱟᱢ ᱠᱟᱜᱼᱟ᱾ ᱩᱱᱠᱩ ᱟᱹᱠᱷᱨᱤᱧ ᱞᱟᱹᱜᱤᱫ ᱛᱮᱦᱚᱸ ᱟᱹᱰᱤ ᱠᱚ ᱦᱚᱨᱚᱵᱚᱨᱚ ᱠᱟᱱᱟ᱾ ᱱᱚᱰᱮ ᱱᱚᱜᱼᱚᱭ ᱠᱟᱥᱴᱚᱢᱟᱨ ᱠᱚᱦᱚᱸ ᱵᱟᱹᱪᱩᱜ ᱠᱚ ᱛᱟᱠᱚᱣᱟ, ᱛᱤᱸᱜᱩ ᱨᱮᱜᱮ ᱢᱮᱱᱟᱜ ᱠᱚᱣᱟ᱾ ᱟᱨ ᱮᱱ ᱦᱤᱞᱳᱜ ᱯᱚᱨᱤᱵᱟ ᱫᱚᱠᱟᱱ ᱠᱚᱨᱮᱱ ᱯᱚᱨᱤᱵᱟ ᱠᱚ ᱟᱹᱛᱩᱭᱮᱱ ᱛᱟᱠᱚᱣᱟ ᱟᱨ ᱦᱚᱲ ᱠᱚ ᱚᱱᱟ ᱠᱚ ᱦᱟᱞᱟᱝ ᱠᱟᱛᱮᱫ ᱠᱚ ᱤᱫᱤ ᱠᱮᱜᱼᱟ᱾ ᱮᱱ ᱦᱤᱞᱳᱜ ᱫᱚ ᱟᱹᱰᱤ ᱠᱚ ᱞᱚᱥ ᱟᱠᱟᱱᱟ᱾ ᱟᱨ ᱱᱚᱝᱠᱟᱭ ᱫᱟᱜ ᱡᱩᱫᱤ ᱦᱩᱭᱩᱜᱼᱟ ᱫᱷᱩᱞᱟᱹᱴ ᱠᱚᱨᱮ, ᱛᱚ ᱟᱹᱰᱤᱜᱮ ᱵᱮᱯᱟᱨᱤ ᱠᱚᱣᱟᱜ ᱟᱨ ᱠᱷᱮᱞ ᱠᱚᱣᱟᱜ ᱦᱚᱸ ᱟᱹᱰᱤᱜᱮ ᱞᱚᱥ ᱦᱩᱭᱩᱜᱼᱟ᱾ ᱱᱚᱜᱼᱚᱭ ᱛᱤᱱᱟᱹᱝ ᱦᱚᱲ ᱛᱤᱱ ᱥᱮᱬᱟ ᱥᱮᱬᱟ ᱪᱟᱛᱚᱢ ᱤᱫᱤᱭᱟᱛᱮᱫ ᱱᱚᱜᱼᱚᱭ ᱠᱚ ᱦᱟᱞᱟᱝᱮᱜᱼᱟ ᱢᱟᱥᱮ᱾ ᱯᱩᱨᱟᱹ ᱫᱚ ᱡᱚᱛᱚ ᱟᱹᱛᱩᱭᱮᱱᱟ, ᱦᱟᱹᱠᱩ ᱞᱮᱠᱟ ᱠᱚ ᱦᱟᱞᱟᱝᱮᱫ ᱛᱟᱠᱚᱣᱟ ᱯᱚᱨᱤᱵᱟ ᱯᱚᱛᱨᱚ ᱠᱚ᱾ ᱟᱫᱚ ᱱᱩᱱ ᱡᱳᱨᱮ ᱫᱟᱜ ᱟᱠᱟᱜᱼᱟ, ᱡᱟᱦᱟᱸ ᱠᱤ ᱴᱷᱤᱴᱲᱟᱹᱜ ᱛᱮ ᱜᱟᱱ ᱫᱟᱜ ᱯᱩᱲᱤᱭᱟᱹ ᱠᱚᱥᱮᱱ ᱨᱮ ᱛᱤᱸᱜᱩᱭᱮᱱᱟ᱾ ᱚᱱᱟ ᱯᱩᱲᱤᱭᱟᱹ ᱨᱮᱱᱟᱜ ᱫᱟᱜ ᱜᱮ ᱱᱚᱛᱮ ᱢᱟᱜ ᱯᱷᱩᱲᱮᱱ ᱠᱷᱟᱱ ᱩᱱᱠᱩ ᱫᱚᱠᱟᱱᱤ ᱠᱚᱣᱟᱜ ᱡᱚᱛᱚ ᱱᱚᱜᱼᱚᱭ ᱫᱚᱠᱟᱱᱤ ᱠᱚᱠᱚ ᱫᱩᱲᱩᱵ ᱡᱟᱣᱨᱟ ᱟᱠᱟᱱᱟ, ᱪᱤᱞᱤ ᱠᱟᱥᱴᱚᱢᱟᱨ ᱦᱚᱸ ᱵᱟᱹᱪᱩᱜ ᱠᱚᱣᱟ, ᱠᱷᱩᱵ ᱜᱮᱠᱚ ᱞᱚᱥ ᱮᱱᱟ᱾ ᱟᱫᱚ ᱠᱚ ᱠᱚᱭᱚᱜ ᱵᱟᱲᱟᱭᱮᱫᱼᱟ, ᱵᱟᱝᱠᱷᱟᱱ ᱟᱹᱠᱷᱨᱤᱧ ᱞᱮᱱᱠᱷᱟᱱ ᱡᱟᱦᱟᱸ ᱜᱮ ᱠᱩᱥᱤ ᱢᱚᱱᱮ ᱛᱮ ᱠᱚ ᱛᱟᱦᱮᱸ ᱠᱚᱜᱼᱟ᱾ ᱱᱚᱣᱟ ᱞᱟᱹᱰᱩ ᱫᱚᱠᱟᱱ ᱠᱚᱨᱮ ᱦᱚᱸ ᱩᱱᱟᱹᱜ ᱦᱚᱲ ᱦᱚᱸ ᱵᱟᱹᱪᱩᱜ ᱠᱚᱣᱟ, ᱠᱷᱟᱹᱞᱤ ᱡᱟᱦᱟᱸ ᱠᱚ ᱪᱷᱟᱸᱠᱟᱣ ᱵᱟᱲᱟᱭᱮᱫᱼᱟ᱾ ᱱᱚᱣᱟ ᱫᱷᱩᱞᱟᱹᱴ ᱨᱮ ᱱᱩᱠᱤᱱ ᱯᱮᱲᱟ ᱞᱮᱠᱟᱛᱮ ᱱᱩᱠᱩ ᱠᱚᱠᱚ ᱥᱮᱴᱮᱨ ᱞᱮᱱ ᱛᱟᱵᱚᱱᱟ᱾ ᱟᱨ ᱧᱩᱛᱩᱢ ᱠᱚᱫᱚ ᱵᱟᱹᱧ ᱞᱟᱹᱭᱮᱫᱼᱟ᱾ ᱟᱨ ᱱᱩᱠᱩ ᱠᱚᱫᱚ ᱟᱞᱮ ᱨᱮᱱ ᱱᱚᱣᱟ ᱡᱩᱣᱟᱹᱱ ᱜᱟᱶᱛᱟ ᱨᱮᱱ ᱠᱚᱲᱟ ᱠᱚ ᱱᱚᱣᱟ ᱠᱚᱨᱮ ᱠᱚ ᱛᱤᱸᱜᱩ ᱡᱟᱣᱨᱟ ᱟᱠᱟᱱᱟ᱾ ᱫᱟᱜ ᱠᱷᱟᱹᱛᱤᱨ ᱛᱮ ᱩᱱᱟᱹᱝ ᱵᱟᱝ, ᱪᱮᱫ ᱦᱚᱸ ᱵᱟᱝ ᱦᱩᱭ ᱫᱟᱲᱮ ᱠᱟᱣᱜᱼᱟ᱾ ᱟᱫᱚ ᱚᱱᱟ ᱫᱟᱜ ᱡᱟᱹᱯᱩᱫ ᱨᱮᱦᱚᱸ ᱵᱚᱱ ᱧᱮᱞ ᱠᱚᱣᱟ, ᱞᱟᱛᱟᱨ ᱥᱮᱱ ᱠᱟᱹᱴᱤᱡ ᱠᱮᱢᱨᱟᱧ ᱤᱫᱤ ᱞᱮᱜᱮ᱾ ᱱᱩᱠᱩ ᱧᱮᱞ ᱠᱚ ᱜᱤᱫᱽᱨᱟᱹ ᱠᱚᱦᱚᱸ ᱚᱱᱟ ᱫᱟᱜ ᱮᱱ ᱞᱚᱥᱚᱫ ᱮᱱ ᱮᱱᱮᱡ ᱠᱚ ᱪᱷᱩᱴᱟᱹᱣ ᱟᱠᱟᱱᱟ᱾ ᱟᱫᱚ ᱱᱩᱱ ᱡᱳᱨ ᱠᱚ ᱡᱷᱩᱸᱠᱤ ᱠᱟᱱᱟ, ᱡᱟᱦᱟᱸ ᱠᱤ ᱮᱱᱮᱡ ᱫᱚ ᱢᱤᱫᱴᱟᱝ ᱱᱚᱝᱠᱟᱱ ᱡᱤᱱᱤᱥ ᱠᱟᱱᱟ, ᱮᱱᱮᱡ ᱫᱚ ᱵᱟᱹᱜᱤ ᱜᱮ ᱵᱟᱝ ᱜᱟᱱᱚᱜᱼᱟ᱾ ᱢᱟ ᱛᱚᱵᱮ᱾